ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱯᱷᱨᱮᱱᱰ, ᱟᱯᱮ ᱡᱩᱫᱤ ᱱᱳᱴᱤᱯᱷᱤᱠᱮᱥᱚᱱ ᱨᱮᱯᱮ ᱠᱞᱤᱠ ᱠᱟᱜᱼᱟ, ᱟᱹᱞᱤᱧ ᱡᱟᱦᱟᱸ ᱛᱤᱱ ᱨᱮᱜᱮ ᱵᱷᱤᱰᱤᱭᱳ ᱟᱯᱞᱳᱰ ᱟᱹᱞᱤᱧ, ᱟᱯᱮ ᱴᱷᱮᱱ ᱯᱳᱭᱞᱳ ᱛᱮ ᱥᱮᱴᱮᱨᱚᱜᱼᱟ ᱱᱳᱴᱤᱯᱷᱤᱠᱮᱥᱚᱱ ᱤᱫᱤ ᱠᱟᱛᱮ᱾ ᱛᱚ ᱯᱷᱨᱮᱱᱰ, ᱛᱮᱦᱮᱧᱟᱜ ᱡᱟᱦᱟᱸ ᱵᱷᱤᱰᱤᱭᱳ ᱦᱩᱭᱩᱜ ᱠᱟᱱᱟ, ᱱᱚᱣᱟ ᱵᱷᱤᱰᱤᱭᱳ ᱦᱩᱭᱩᱜ ᱠᱟᱱᱟ ᱟᱵᱚ ᱥᱩᱯᱟᱨ ᱪᱮᱴ ᱤᱫᱤ ᱠᱟᱛᱮ, ᱡᱟᱦᱟᱸ ᱡᱮ ᱟᱵᱚ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱦᱩᱭ ᱟᱠᱟᱱᱟ᱾ ᱤᱱᱟᱹ ᱛᱟᱭᱚᱢ ᱟᱵᱚ ᱮᱰᱥᱮᱱᱥ ᱮᱱᱮᱵᱚᱞ ᱠᱟᱜᱼᱟ ᱵᱚ᱾ ᱤᱱᱟᱹ ᱛᱟᱭᱚᱢ ᱟᱵᱚ 18 ᱵᱚᱨᱥᱚ ᱠᱷᱚᱱᱟᱜ ᱡᱟᱹᱥᱛᱤ ᱛᱟᱵᱚᱱ ᱵᱚᱭᱚᱥ ᱦᱩᱭ ᱠᱚᱜᱼᱟ, ᱛᱚᱵᱮ ᱮᱱᱟᱝ ᱟᱵᱚ ᱥᱩᱯᱟᱨ ᱪᱮᱴ ᱵᱚ ᱯᱨᱟᱯᱛᱚᱜᱼᱟ᱾ ᱛᱚ ᱟᱵᱚ ᱥᱩᱯᱟᱨ ᱪᱮᱴ ᱡᱟᱦᱟᱸ ᱵᱚ ᱮᱱᱮᱵᱚᱞ ᱥᱟᱱᱟᱭᱮᱫ ᱵᱚᱱᱟ, ᱡᱮ ᱚᱱ ᱥᱟᱱᱟᱭᱮᱫ ᱵᱚᱱᱟ, ᱮᱱᱠᱷᱟᱱ ᱟᱵᱚ ᱮᱞᱤᱡᱤᱵᱚᱞ ᱛᱟᱦᱮᱸ ᱦᱩᱭᱩᱜᱼᱟ ᱱᱤᱭᱟᱹ ᱡᱤᱱᱤᱥ᱾ ᱛᱚ ᱯᱷᱨᱮᱱᱰ, ᱟᱵᱚ ᱥᱩᱯᱟᱨ ᱪᱮᱴ ᱪᱮᱫ ᱞᱮᱠᱟᱨᱮ ᱟᱵᱚ ᱵᱚ ᱮᱱᱮᱵᱚᱞᱟ ᱵᱟᱝ ᱚᱱ ᱟᱵᱚ, ᱚᱱᱟ ᱤᱫᱤ ᱠᱟᱛᱮ ᱱᱚᱣᱟ ᱵᱷᱤᱰᱤᱭᱳ ᱟᱹᱞᱤᱧ ᱞᱤᱧ ᱵᱮᱱᱟᱣ ᱠᱟᱜᱼᱟ᱾ ᱚᱠᱚᱭ ᱠᱚ ᱡᱩᱫᱤ ᱟᱯᱮ ᱢᱚᱱᱤᱴᱟᱭᱡᱮᱥᱚᱱ ᱛᱟᱯᱮ ᱚᱱ ᱟᱠᱟᱱᱟ, ᱡᱮ ᱮᱱᱮᱵᱚᱞ ᱦᱩᱭ ᱟᱠᱟᱱᱟ, ᱢᱚᱱᱤᱴᱟᱭᱡᱮᱥᱚᱱ ᱯᱮ ᱞᱤᱝᱠ ᱟᱠᱟᱫᱼᱟ ᱤᱭᱩᱴᱩᱵᱽ ᱥᱟᱞᱟᱜ, ᱮᱱᱠᱷᱟᱱ ᱫᱚ ᱟᱯᱮ ᱥᱩᱯᱟᱨ ᱪᱮᱴ ᱟᱯᱮ ᱯᱮ ᱚᱱ ᱫᱟᱲᱮᱭᱟᱜᱼᱟ᱾ ᱛᱚ ᱪᱮᱫ ᱞᱮᱠᱟ ᱯᱮ ᱚᱱᱟ, ᱫᱮᱞᱟ ᱵᱚᱱ ᱱᱚᱣᱟ ᱵᱷᱤᱰᱤᱭᱳ ᱨᱮ ᱟᱹᱞᱤᱧ ᱟᱯᱮ ᱞᱤᱧ ᱞᱟᱹᱭ ᱠᱷᱟᱫ ᱯᱮᱭᱟ, ᱢᱟᱲᱟᱝ ᱥᱮᱫ ᱵᱷᱤᱰᱤᱭᱳ ᱧᱮᱞ ᱢᱟ᱾ ᱛᱚ ᱯᱷᱨᱮᱱᱰ, ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱚᱱ ᱛᱚᱨᱟᱭ ᱢᱮ, ᱵᱷᱤᱰᱤᱭᱳ ᱞᱟᱭᱤᱠ ᱢᱮ, ᱥᱮᱭᱟᱨ ᱢᱮ ᱵᱷᱤᱰᱤᱭᱳ ᱟᱨ ᱠᱚᱢᱮᱱᱴᱥ ᱢᱮ᱾ ᱯᱷᱨᱮᱱᱰ, ᱢᱟ ᱛᱚᱵᱮ ᱢᱟᱲᱟᱝ ᱥᱮᱫ ᱫᱮᱞᱟ ᱵᱚ ᱵᱷᱤᱰᱤᱭᱳ ᱧᱮᱞ ᱯᱮ᱾ ᱟᱵᱚ ᱥᱮᱱᱚᱜ ᱟᱵᱚ ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱥᱮᱱ ᱠᱟᱛᱮ ᱟᱵᱚ ᱱᱚᱰᱮ ᱤᱭᱩᱴᱩᱵᱽ ᱟᱭᱠᱚᱱ ᱢᱮᱱᱟᱜᱼᱟ ᱟᱨ ᱤᱭᱩᱴᱩᱵᱽ ᱦᱚᱸ ᱚᱞ ᱠᱚᱜᱼᱟ, ᱚᱸᱰᱮ ᱵᱚ ᱠᱞᱤᱠᱟ᱾ ᱮᱸᱰᱮᱠᱷᱟᱱ ᱛᱮ ᱟᱵᱚ ᱱᱚᱰᱮ ᱡᱩᱫᱤ ᱵᱟᱵᱚ ᱞᱚᱜᱤᱱ ᱟᱠᱟᱱᱟ, ᱱᱚᱰᱮ ᱟᱵᱚ ᱞᱚᱜᱤᱱᱚᱜᱼᱟ ᱵᱚ᱾ ᱞᱚᱜᱤᱱ ᱮᱱ ᱛᱟᱭᱚᱢ ᱟᱵᱚ ᱱᱚᱣᱟ ᱞᱮᱸᱜᱟ ᱯᱟᱥᱴᱟ ᱨᱮ ᱯᱮᱭᱟ ᱜᱟᱨ ᱛᱟᱦᱮᱸ ᱠᱚᱜᱼᱟ, ᱚᱸᱰᱮ ᱵᱚ ᱠᱞᱤᱠᱟ᱾ ᱮᱸᱰᱮᱠᱷᱟᱱ ᱛᱮ ᱢᱟᱭ ᱪᱮᱱᱮᱞ ᱨᱮ ᱟᱵᱚ ᱵᱚ ᱠᱞᱤᱠᱟ᱾ ᱢᱟᱭ ᱪᱮᱱᱮᱞ ᱨᱮ ᱠᱞᱤᱠ ᱠᱮᱫ ᱛᱟᱭᱚᱢ ᱟᱵᱚ ᱱᱚᱝᱠᱟ ᱤᱱᱴᱟᱨᱯᱷᱮᱥ ᱧᱟᱢ ᱟᱵᱚᱱᱟ, ᱡᱟᱦᱟᱸ ᱟᱵᱚᱣᱟᱜ ᱪᱮᱱᱮᱞ ᱨᱮᱵᱚ ᱦᱮᱡ ᱮᱱᱟ᱾ ᱮᱸᱰᱮᱠᱷᱟᱱ ᱛᱮ ᱵᱷᱤᱰᱤᱭᱳ ᱢᱮᱱᱮᱡᱟᱨ ᱨᱮᱵᱚ ᱠᱞᱤᱠᱟ᱾ ᱵᱷᱤᱰᱤᱭᱳ ᱢᱮᱱᱮᱡᱟᱨ ᱨᱮ ᱠᱞᱤᱠ ᱠᱮᱫ ᱛᱟᱭᱚᱢ ᱟᱵᱚ ᱪᱮᱱᱮᱞ ᱚᱞ ᱠᱚᱜᱼᱟ, ᱪᱮᱱᱮᱞ ᱨᱮᱵᱚ ᱥᱮᱱᱚᱜᱼᱟ᱾ ᱤᱱᱟᱹ ᱛᱟᱭᱚᱢ ᱱᱚᱰᱮ ᱧᱮᱞ ᱢᱮ, ᱟᱵᱚ ᱥᱩᱯᱟᱨ ᱪᱮᱴ ᱮᱱᱮᱵᱚᱞ ᱚᱞ ᱟᱠᱟᱱᱟ, ᱚᱸᱰᱮ ᱵᱚ ᱠᱞᱤᱠᱟ᱾ ᱛᱚ ᱟᱵᱚ ᱡᱩᱫᱤ ᱥᱩᱯᱟᱨ ᱪᱮᱴ ᱮᱞᱤᱡᱤᱵᱚᱞ ᱢᱮᱱᱟᱜ ᱵᱚᱱᱟ, ᱮᱱᱠᱷᱟᱱ ᱟᱵᱚ ᱮᱱᱮᱵᱚᱞ ᱫᱟᱲᱮᱭᱟᱜᱼᱟ ᱵᱚ᱾ ᱛᱚ ᱟᱵᱚ ᱪᱮᱫ ᱞᱮᱠᱟᱨᱮ ᱥᱩᱯᱟᱨ ᱪᱮᱴ ᱵᱚ ᱮᱞᱤᱡᱤᱵᱚᱞᱚᱜᱼᱟ? ᱛᱚ ᱟᱵᱚ 18 ᱵᱚᱪᱷᱚᱨ ᱠᱷᱚᱱᱟᱜ ᱡᱟᱹᱥᱛᱤ ᱦᱩᱭ ᱠᱚᱜ ᱢᱟ ᱵᱚᱭᱚᱥ, ᱮᱸᱰᱮ ᱠᱷᱚᱱ ᱛᱮ ᱟᱵᱚ 1000 ᱥᱟᱵᱥᱠᱨᱟᱭᱵᱟᱨ ᱠᱚ ᱦᱩᱭ ᱠᱚᱜ ᱢᱟ, ᱮᱸᱰᱮ ᱠᱷᱚᱱ ᱛᱮ ᱟᱵᱚ ᱟᱰᱥᱮᱱᱥ ᱟᱵᱚᱣᱟᱜ ᱪᱟᱹᱞᱩ ᱠᱚᱜᱼᱟ, ᱛᱚᱵᱮ ᱮᱱᱟᱝ ᱟᱵᱚ ᱥᱩᱯᱟᱨ ᱪᱮᱴ ᱵᱚ ᱚᱱ ᱫᱟᱲᱮᱭᱟᱜᱼᱟ᱾ ᱛᱚ ᱟᱵᱚ ᱮᱱᱮᱵᱚᱞ ᱨᱮᱵᱚ ᱠᱞᱤᱠᱟ᱾ ᱮᱱᱮᱵᱚᱞ ᱨᱮ ᱠᱞᱤᱠ ᱠᱟᱛᱮ ᱱᱚᱰᱮ ᱮᱜᱽᱨᱤ ᱴᱩ ᱴᱟᱨᱢᱥ, ᱚᱱᱟ ᱴᱟᱨᱢᱥ ᱠᱚᱱᱰᱤᱥᱚᱱ ᱱᱚᱰᱮ ᱟᱵᱚ ᱧᱟᱢᱟᱵᱚ᱾ ᱱᱚᱰᱮ ᱟᱵᱚ ᱯᱟᱲᱦᱟᱣ ᱠᱷᱟᱱ ᱵᱚ ᱯᱟᱲᱦᱟᱣ ᱫᱟᱲᱮᱭᱟᱜᱼᱟ, ᱡᱩᱫᱤ ᱵᱟᱵᱚ ᱯᱟᱲᱦᱟᱣᱟ ᱮᱱᱨᱮᱦᱚᱸ ᱴᱷᱤᱠ ᱜᱮᱭᱟ᱾ ᱛᱚ ᱟᱵᱚ ᱱᱚᱰᱮ ᱯᱷᱤᱞᱟᱯ ᱦᱩᱭ ᱟᱵᱚᱱᱟ ᱯᱷᱚᱨᱚᱢ᱾ ᱛᱚ ᱟᱵᱚ ᱯᱷᱚᱨᱚᱢ ᱪᱮᱫ ᱞᱮᱠᱟ ᱵᱚ ᱯᱷᱤᱞᱟᱯᱟ ᱞᱟᱹᱭ ᱟᱵᱚᱱ ᱠᱟᱱᱟ᱾ ᱟᱵᱚ ᱥᱩᱯᱟᱨ ᱪᱮᱴ ᱚᱱ ᱞᱟᱹᱜᱤᱫ ᱠᱷᱟᱱ, ᱛᱚ ᱱᱚᱰᱮ ᱟᱵᱚᱣᱟᱜ ᱧᱩᱛᱩᱢ ᱵᱚ ᱚᱞᱟ, ᱡᱟᱦᱟᱸ ᱟᱵᱚ ᱤᱭᱩᱴᱩᱵᱽ ᱮᱠᱟᱣᱩᱱᱴ ᱵᱚ ᱠᱷᱩᱞᱟᱹᱣ ᱟᱠᱟᱫᱼᱟ᱾ ᱮᱸᱰᱮ ᱠᱷᱚᱱ ᱛᱮ ᱴᱟᱭᱴᱮᱞ ᱡᱟᱦᱟᱸ ᱚᱞ ᱟᱠᱟᱱᱟ, ᱚᱸᱰᱮ ᱫᱚ ᱟᱵᱚ ᱟᱵᱚᱣᱟᱜ ᱪᱮᱱᱮᱞ ᱧᱩᱛᱩᱢ ᱵᱚ ᱚᱞᱟ᱾ ᱮᱸᱰᱮ ᱠᱷᱚᱱ ᱛᱮ ᱱᱚᱰᱮ ᱤᱢᱮᱞ ᱟᱵᱚ ᱵᱚ ᱚᱞᱟ, ᱡᱟᱦᱟᱸ ᱤᱢᱮᱞ ᱛᱮ ᱟᱵᱚ ᱤᱭᱩᱴᱩᱵᱽ ᱪᱮᱱᱮᱞ ᱵᱚ ᱠᱷᱩᱞᱟᱹᱣ ᱟᱠᱟᱫᱼᱟ᱾ ᱮᱸᱰᱮ ᱠᱷᱚᱱ ᱛᱮ ᱱᱚᱰᱮ ᱟᱵᱚ ᱯᱷᱳᱱ ᱱᱚᱢᱵᱚᱨ ᱵᱚ ᱮᱢᱟ᱾ ᱛᱚ ᱮᱦᱚᱵ ᱨᱮ 0 ᱵᱚ ᱞᱟᱜᱟᱣᱟ, ᱤᱱᱟᱹ ᱫᱚ ᱟᱵᱚ ᱵᱟᱲᱟᱭ ᱫᱟᱲᱮᱭᱟᱜᱼᱟ ᱵᱚ᱾ ᱮᱸᱰᱮ ᱠᱷᱚᱱ ᱛᱮ ᱱᱚᱰᱮ ᱟᱵᱚ ᱟᱵᱚᱣᱟᱜ ᱪᱮᱱᱮᱞ ᱧᱩᱛᱩᱢ ᱜᱮᱵᱚ ᱮᱢᱟ᱾ ᱮᱸᱰᱮ ᱠᱷᱚᱱ ᱛᱮ "I have read and understand this agreement by clicking ᱟᱭ ᱮᱠᱥᱮᱯᱴ, ᱚᱸᱰᱮ ᱟᱵᱚ ᱴᱤᱠ ᱟᱵᱚ ᱚᱱᱟ ᱮᱜᱽᱨᱤᱢᱮᱱᱴ ᱴᱟᱨᱢᱥ ᱠᱚᱱᱰᱤᱥᱚᱱ ᱡᱟᱦᱟᱸ, ᱚᱱᱟ ᱟᱵᱚ ᱮᱜᱽᱨᱤᱢᱮᱱᱴ ᱠᱟᱛᱮ ᱟᱭ ᱮᱠᱥᱮᱯᱴ ᱨᱮᱵᱚ ᱠᱞᱤᱠᱟ᱾ ᱮᱸᱰᱮ ᱠᱷᱚᱱ ᱛᱮ ᱟᱵᱚ ᱞᱟᱭᱤᱵᱷ ᱥᱴᱨᱤᱢᱤᱝ ᱚᱸᱰᱮ ᱵᱚ ᱠᱞᱤᱠᱟ᱾ ᱤᱱᱟᱹ ᱛᱟᱭᱚᱢ ᱱᱚᱰᱮ ᱟᱵᱚ ᱥᱩᱯᱟᱨ ᱪᱮᱴ ᱚᱱ ᱚᱯᱥᱚᱱ ᱦᱤᱡᱩᱜᱼᱟ᱾ ᱛᱚ ᱧᱮᱞ ᱢᱟ, ᱱᱤᱭᱩ ᱦᱳᱞᱰ ᱯᱮᱱᱟᱞᱴᱤ inappropriate message for review, not now, turn on, ᱚᱸᱰᱮ ᱴᱟᱨᱱ ᱚᱱ ᱨᱮᱵᱚ ᱠᱞᱤᱠᱟ᱾ ᱤᱱᱟᱹ ᱛᱟᱭᱚᱢ ᱟᱵᱚ ᱱᱚᱰᱮ ᱥᱩᱯᱟᱨ ᱪᱮᱴ ᱞᱟᱹᱜᱤᱫ ᱦᱮᱡ ᱮᱱᱟ ᱚᱯᱥᱚᱱ, ᱡᱟᱦᱟᱸ ᱟᱵᱚ ᱥᱩᱯᱟᱨ ᱪᱮᱴ ᱫᱟᱲᱮᱭᱟᱜᱼᱟ ᱵᱚ᱾ ᱱᱚᱝᱠᱟ ᱠᱟᱛᱮ ᱟᱵᱚ ᱥᱩᱯᱟᱨ ᱪᱮᱴ ᱵᱚ ᱚᱱᱟ᱾ ᱯᱷᱨᱮᱱᱰ, ᱧᱮᱞ ᱢᱟ ᱟᱵᱚ ᱥᱩᱯᱟᱨ ᱪᱮᱴ ᱮᱱᱮᱵᱚᱞ ᱦᱩᱭᱮᱱᱟ᱾ ᱛᱚ ᱯᱷᱨᱮᱱᱰ, ᱱᱚᱝᱠᱟ ᱠᱟᱛᱮ ᱟᱵᱚ ᱥᱩᱯᱟᱨ ᱪᱮᱴ ᱵᱚ ᱮᱱᱮᱵᱚᱞ ᱫᱟᱲᱮᱭᱟᱜᱼᱟ᱾ ᱯᱷᱨᱮᱱᱰ, ᱵᱷᱤᱰᱤᱭᱳ ᱯᱮ ᱧᱮᱞ ᱠᱮᱜᱼᱟ, ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱤᱱᱟᱹ ᱛᱟᱭᱚᱢ ᱟᱯᱮ ᱞᱟᱭᱤᱠ ᱢᱟ ᱟᱨ ᱵᱷᱤᱰᱤᱭᱳ ᱥᱮᱭᱟᱨ ᱢᱟ᱾ ᱛᱚ ᱯᱷᱨᱮᱱᱰ, ᱢᱟ ᱛᱚᱵᱮ ᱡᱚᱦᱟᱨ ᱜᱮ᱾